ᱠᱷᱟᱹᱡᱟᱹᱲᱤ ᱥᱟᱶ ᱯᱤᱯᱟᱹ ᱩᱛᱩ ᱥᱤᱯᱤ ᱠᱟᱛᱮ ᱟᱹᱰᱤ ᱢᱚᱡᱽ ᱥᱤᱵᱤᱞᱟ᱾ ᱛᱚ ᱠᱷᱟᱹᱡᱟᱹᱲᱤ ᱢᱟ ᱢᱮᱱᱟᱜ ᱜᱮ, ᱫᱮᱞᱟ ᱯᱤᱯᱟᱹ ᱵᱚᱱ ᱩᱛᱩ ᱞᱮᱜᱮ᱾ ᱱᱚᱣᱟ ᱯᱤᱯᱟᱹ ᱫᱚ ᱦᱚᱞᱟ ᱨᱤᱧ ᱜᱮᱫ ᱞᱮᱫᱟ ᱟᱨ ᱫᱟᱜ ᱨᱤᱧ ᱡᱚᱵᱮ ᱟᱠᱟᱫ ᱛᱟᱦᱮᱸ ᱠᱟᱱᱟ ᱟᱨ ᱚᱱᱟᱨᱮ ᱛᱷᱚᱲᱟ ᱜᱟᱱ ᱥᱟᱥᱟᱝ ᱤᱧ ᱮᱢ ᱟᱠᱟᱫ ᱛᱟᱦᱮᱸ ᱠᱟᱱᱟ ᱟᱨ ᱯᱷᱨᱤᱡᱽ ᱨᱤᱧ ᱥᱟᱢᱵᱟᱣ ᱟᱠᱟᱫ ᱛᱟᱦᱮᱸ ᱠᱟᱱᱟ, ᱟᱞᱚ ᱦᱮᱸᱫᱮᱜ ᱢᱟ, ᱚᱱᱟ ᱦᱚᱛᱮᱡ ᱛᱮ ᱚᱱᱟ ᱥᱟᱥᱟᱝ ᱫᱚᱧ ᱞᱟᱜᱟᱣ ᱟᱠᱟᱫ ᱛᱟᱦᱮᱸ ᱠᱟᱱᱟ᱾ ᱟᱨ ᱱᱤᱛᱚᱜ ᱫᱚ ᱦᱚᱸᱜᱼᱚ ᱱᱚᱣᱟ ᱡᱷᱟᱸᱡᱽᱨᱤ ᱯᱷᱟᱹᱛᱭᱟᱹᱜ ᱨᱤᱧ ᱚᱣᱟᱨ ᱠᱟᱜ ᱠᱟᱱᱟ᱾ ᱠᱚᱨᱟᱭ ᱫᱚᱵᱚᱱ ᱫᱷᱤᱯᱟᱹ ᱦᱚᱪᱚ ᱠᱮᱫᱟ ᱟᱨ ᱥᱩᱱᱩᱢ ᱵᱚᱱ ᱫᱩᱞ ᱟᱫᱟ᱾ ᱥᱩᱱᱩᱢ ᱞᱚᱞᱚᱭᱮᱱᱟ, ᱨᱚᱦᱚᱲ ᱢᱟᱹᱨᱤᱪ ᱵᱚᱱ ᱯᱷᱚᱲᱟᱱ ᱠᱮᱫᱟ᱾ ᱯᱷᱚᱲᱟᱱ ᱠᱚ ᱮᱢ ᱵᱟᱲᱟ ᱠᱟᱛᱮ ᱜᱮ ᱯᱤᱯᱟᱹ ᱟᱨ ᱟᱹᱞᱩ ᱵᱚᱱ ᱠᱷᱟᱸᱡᱚ ᱠᱮᱫᱟ᱾ ᱯᱤᱯᱟᱹ ᱟᱨ ᱟᱹᱞᱩ ᱠᱷᱟᱸᱡᱚ ᱠᱟᱛᱮ ᱱᱚᱝᱠᱟ ᱵᱚᱱ ᱜᱷᱟᱱᱴᱟ ᱧᱚᱜ ᱟᱜ ᱠᱟᱱᱟ ᱟᱨ ᱟᱫᱟᱜ ᱞᱮᱠᱟ ᱵᱩᱞᱩᱝ ᱵᱚᱱ ᱞᱟᱜᱟᱣ ᱮᱫᱟ᱾ ᱤᱱᱟᱹ ᱢᱤᱫ ᱜᱷᱟᱹᱲᱤ ᱯᱚᱨᱮ ᱜᱮ ᱜᱩᱸᱰᱟᱹ ᱥᱟᱥᱟᱝ ᱵᱚᱱ ᱮᱢ ᱠᱮᱫᱟ ᱟᱨ ᱡᱷᱟᱞ ᱞᱟᱹᱜᱤᱫ ᱵᱮᱨᱮᱞ ᱢᱟᱹᱨᱤᱪ ᱵᱚᱱ ᱞᱟᱜᱟᱣ ᱮᱫᱟ᱾ ᱟᱨ ᱤᱱᱟᱹ ᱛᱟᱭᱚᱢ ᱜᱮ ᱢᱤᱫᱴᱟᱝ ᱯᱮᱸᱭᱟᱡᱽ ᱵᱚᱱ ᱜᱮᱫ ᱞᱮᱫᱟ, ᱚᱱᱟ ᱵᱚᱱ ᱠᱷᱟᱸᱡᱚ ᱟᱫᱟ᱾ ᱯᱤᱯᱟᱹ ᱟᱹᱞᱩ ᱫᱚ ᱞᱟᱹᱵᱤᱫ ᱮᱱᱟ ᱟᱨ ᱜᱳᱞᱢᱚᱨᱤᱪ ᱵᱚᱱ ᱜᱩᱸᱰᱟᱹ ᱞᱮᱫᱟ, ᱚᱱᱟ ᱵᱚᱱ ᱮᱢ ᱟᱫᱟ ᱟᱨ ᱵᱚᱱ ᱜᱷᱟᱱᱴᱟ ᱧᱚᱜ ᱮᱫᱟ ᱟᱨ ᱢᱤᱫᱴᱟᱝ ᱵᱟᱹᱴᱤ ᱨᱮᱵᱚᱱ ᱤᱪᱟᱹᱲ ᱠᱟᱫᱟ᱾ ᱠᱷᱟᱹᱡᱟᱹᱲᱤ ᱰᱟᱵᱵᱟ ᱠᱷᱚᱱ ᱵᱟᱨ ᱵᱟᱹᱴᱤ ᱦᱚᱯᱚᱱ ᱠᱷᱟᱹᱡᱟᱹᱲᱤ ᱵᱚᱱ ᱦᱟᱛᱟᱣ ᱠᱮᱫᱟ ᱱᱚᱣᱟ ᱛᱷᱟᱹᱨᱤ ᱨᱮ ᱟᱨ ᱩᱛᱩ ᱵᱚᱱ ᱦᱟᱛᱟᱣ ᱠᱮᱫᱟ ᱵᱟᱨ ᱠᱟᱲᱪᱷᱩ᱾ ᱢᱤᱫ ᱠᱟᱲᱪᱷᱩ ᱛᱮᱫᱚ ᱵᱟᱭ ᱦᱩᱭᱩᱜᱼᱟ, ᱚᱱᱟ ᱦᱚᱛᱮᱡ ᱛᱮ ᱵᱟᱨ ᱠᱟᱲᱪᱷᱩ ᱜᱮ ᱦᱟᱛᱟᱣ ᱦᱩᱭᱱᱟ᱾ ᱟᱨ ᱚᱲᱟᱜ ᱨᱮᱵᱚᱱ ᱵᱮᱱᱟᱣ ᱞᱮᱫᱟ ᱡᱟᱦᱟᱸ ᱟᱪᱟᱨ, ᱚᱱᱟ ᱟᱪᱟᱨ ᱨᱮᱱᱟᱜ ᱥᱩᱱᱩᱢ ᱵᱚᱱ ᱦᱟᱛᱟᱣ ᱠᱮᱫᱟ 2 ᱪᱟᱢᱚᱪ᱾ ᱟᱪᱟᱨ ᱥᱤᱥᱤ ᱨᱮᱱᱟᱜ ᱰᱷᱟᱠᱱᱟ ᱡᱷᱤᱡ ᱠᱟᱛᱮ ᱩᱱᱟᱹᱜ ᱢᱚᱡᱽ ᱥᱚ ᱠᱟᱱᱟ ᱟᱪᱟᱨ ᱨᱮᱱᱟᱜ ᱥᱚ᱾ ᱩᱛᱩ ᱫᱚ ᱫᱚᱢᱮ ᱞᱚᱞᱚ ᱜᱮᱭᱟ, ᱚᱱᱟᱛᱮ ᱪᱟᱢᱚᱪ ᱛᱮᱵᱚᱱ ᱜᱷᱟᱱᱴᱟ ᱧᱚᱜ ᱮᱫᱟ, ᱢᱚᱡᱽ ᱚᱠᱚᱡ ᱛᱮᱵᱚᱱ ᱜᱷᱟᱱᱴᱟᱭᱮᱫᱟ᱾ ᱟᱨ ᱪᱟᱢᱚᱪ ᱛᱮᱫᱚ ᱩᱱᱟᱹᱜ ᱢᱚᱡᱽ ᱫᱚ ᱵᱟᱭ ᱥᱤᱯᱤᱜᱼᱟ ᱛᱚ, ᱛᱤ ᱛᱮᱜᱮ ᱢᱚᱡᱽ ᱚᱠᱚᱡ ᱛᱮᱵᱚᱱ ᱥᱤᱯᱤ ᱠᱮᱫᱟ ᱟᱨ ᱵᱨᱮᱠᱯᱷᱟᱥᱴ ᱵᱚᱱ ᱠᱚᱨᱟᱣ ᱠᱮᱫᱟ᱾